ᱱᱩᱭ ᱫᱚ ᱟᱡ ᱢᱟᱢᱩ ᱚᱲᱟᱜ ᱪᱟᱞᱟᱣ ᱞᱮᱱᱟ, ᱤᱧ ᱫᱚ ᱟᱞᱮ ᱚᱲᱟᱜ ᱤᱧ ᱪᱟᱞᱟᱣ ᱞᱮᱱᱟ, ᱟᱢ ᱫᱚ ᱚᱠᱚᱭ ᱛᱟᱠᱚ ᱮᱢ ᱪᱟᱞᱟᱣ ᱞᱮᱱᱟ? ᱦᱮᱸ? ᱟᱢ ᱫᱚ ᱚᱠᱚᱭ ᱛᱟᱠᱚ ᱮᱢ ᱪᱟᱞᱟᱣ ᱞᱮᱱᱟ? ᱛᱚ ᱦᱟᱭ ᱜᱟᱛᱮ ᱠᱚ, ᱥᱟᱱᱟᱢ ᱠᱚᱜᱮ ᱡᱚᱦᱟᱨ ᱜᱮ᱾ ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱪᱮᱫ ᱞᱮᱠᱟ ᱢᱮᱱᱟᱜ ᱯᱮᱭᱟ? ᱛᱚ ᱟᱥᱟ ᱤᱧ ᱱᱟᱯᱟᱭ ᱜᱮ ᱯᱟᱞᱮ ᱢᱮᱱᱟᱜ ᱯᱮᱭᱟ᱾ ᱟᱨ ᱟᱞᱮ ᱦᱚᱸ ᱯᱩᱨᱟᱹ ᱱᱟᱯᱟᱭ ᱨᱮᱜᱮ ᱢᱮᱱᱟᱜ ᱞᱮᱭᱟ᱾ ᱟᱨ ᱱᱤᱛᱚᱜ ᱥᱮᱛᱟᱜ ᱥᱮᱛᱟᱜ ᱨᱮᱱᱟᱜ ᱚᱠᱛᱚ ᱠᱟᱱᱟ᱾ ᱛᱚ ᱱᱤᱛᱚᱜ ᱴᱟᱭᱤᱢ ᱦᱩᱭᱩᱜ ᱠᱟᱱᱟ ᱥᱮᱛᱟᱜ ᱨᱮᱱᱟᱜ 5:30 ᱵᱟᱡᱮ᱾ ᱟᱨ ᱱᱤᱛᱚᱜ ᱟᱞᱮ ᱢᱮᱱᱟᱜ ᱞᱮᱭᱟ ᱥᱴᱮᱥᱚᱱ ᱨᱮ, ᱫᱷᱟᱞᱵᱷᱩᱢᱜᱚᱲ ᱥᱴᱮᱥᱚᱱ ᱨᱮ᱾ ᱚᱪᱚᱜ ᱢᱮ, ᱚᱪᱚᱜ ᱢᱮ, ᱚᱪᱚᱜ ᱢᱮ᱾ ᱛᱚ ᱟᱞᱮ ᱢᱮᱱᱟᱜ ᱞᱮᱭᱟ ᱱᱤᱛᱚᱜ ᱫᱷᱟᱞᱵᱷᱩᱢᱜᱚᱲ ᱥᱴᱮᱥᱚᱱ ᱨᱮ᱾ ᱟᱨ ᱯᱩᱨᱟᱹ ᱨᱟᱵᱟᱝ ᱨᱟᱵᱟᱝ ᱠᱟᱱᱟ ᱦᱟᱸᱜ, ᱩᱱᱟᱹᱜ ᱫᱚ ᱵᱟᱭ ᱨᱟᱵᱟᱝ ᱠᱟᱱᱟ᱾ ᱥᱮᱛᱟᱜ ᱨᱮ ᱦᱮᱡ ᱦᱩᱭᱱᱟ᱾ ᱟᱨ ᱚᱠᱟ ᱞᱮ ᱪᱟᱞᱟᱜ ᱠᱟᱱᱟ ᱞᱟᱹᱭ ᱟᱯᱮ ᱠᱟᱹᱱᱟᱹᱧ ᱦᱟᱸᱜ᱾ ᱟᱨ ᱱᱚᱛᱮ ᱨᱮ ᱢᱮᱱᱟᱭᱟ ᱱᱩᱭ᱾ ᱪᱮᱫ ᱮᱢ ᱪᱤᱠᱟᱹ ᱵᱟᱲᱟᱭᱮᱫᱼᱟ ᱟᱢ ᱫᱚ? ᱫᱟᱬᱟ ᱵᱟᱲᱟᱭᱮᱫᱼᱟᱢ᱾ ᱵᱤᱴᱤ ᱫᱚ ᱯᱩᱨᱟᱹ ᱠᱷᱮᱞ ᱵᱟᱲᱟᱭᱮᱫᱼᱟ᱾ ᱪᱮᱫᱟᱜ ᱮᱢ ᱛᱩᱫ ᱠᱮᱜᱼᱟ? ᱪᱮᱫᱟᱜ ᱮᱢ ᱛᱩᱫᱮᱜᱼᱟ ᱡᱩᱛᱟᱹ? ᱦᱮᱸ? ᱪᱮᱫᱟᱜ ᱮᱢ ᱛᱩᱫ ᱠᱮᱜᱼᱟ? ᱟᱨ ᱪᱮᱫᱟᱜ ᱮᱢ ᱪᱟᱞᱟᱣ ᱠᱟᱱᱟ? ᱯᱩᱨᱟᱹ᱾ ᱟᱨ ᱱᱚᱣᱟ ᱫᱚ ᱠᱟᱱᱟ ᱫᱷᱟᱞᱵᱷᱩᱢᱜᱚᱲ ᱥᱴᱮᱥᱚᱱ, ᱱᱚᱣᱟ ᱯᱮ ᱧᱮᱞ ᱫᱟᱲᱮᱭᱟᱜ ᱠᱟᱱ ᱜᱮᱭᱟ᱾ ᱯᱩᱨᱟᱹ ᱱᱚᱝᱠᱟ ᱛᱮ ᱢᱮᱱᱟᱜᱼᱟ, ᱱᱚᱝᱠᱟ ᱛᱮ, ᱱᱚᱝᱠᱟ ᱛᱮ ᱜᱚᱴᱟ ᱜᱮ᱾ ᱟᱨ ᱯᱩᱨᱟᱹ ᱠᱷᱟᱹᱞᱤ ᱠᱷᱟᱹᱞᱤ ᱜᱮ ᱵᱩᱡᱷᱟᱹᱜ ᱠᱟᱱᱟ᱾ ᱱᱤᱛᱚᱜ ᱥᱮᱛᱟᱜ ᱨᱮᱱᱟᱜ 5:30 ᱵᱟᱡᱮ ᱦᱩᱭᱩᱜ ᱠᱟᱱᱟ᱾ ᱟᱨ ᱟᱞᱮ ᱫᱚ ᱪᱟᱞᱟᱣ ᱫᱚ ᱵᱟᱝᱟ, ᱨᱩᱣᱟᱹᱲ ᱠᱟᱱᱟᱞᱮ ᱱᱤᱛᱚᱜ ᱫᱚ, ᱚᱲᱟᱜ ᱞᱮ ᱨᱩᱣᱟᱹᱲ ᱠᱟᱱᱟ᱾ ᱪᱟᱞᱟᱣ ᱫᱚ ᱵᱟᱝᱟ, ᱮᱲᱮᱭᱮᱫ ᱯᱮ ᱛᱟᱦᱮᱱᱟᱹᱧ᱾ 20 ᱛᱟᱹᱨᱤᱠᱷ ᱦᱤᱞᱳᱜ ᱨᱮᱞᱮ ᱪᱟᱞᱟᱣ ᱞᱮᱱᱟ᱾ ᱛᱚ ᱪᱟᱞᱟᱣ ᱦᱤᱞᱳᱜ ᱢᱟ ᱵᱷᱤᱰᱤᱭᱳ ᱠᱚ ᱵᱟᱹᱧ ᱵᱮᱱᱟᱣ ᱞᱮᱫᱼᱟ᱾ ᱛᱚ ᱱᱤᱛᱚᱜ ᱨᱩᱣᱟᱹᱲ ᱠᱟᱱᱟᱞᱮ ᱦᱟᱸᱜ ᱚᱲᱟᱜ᱾ ᱛᱚ ᱪᱚᱞᱚ, ᱛᱮᱦᱮᱧᱟᱜ ᱵᱷᱤᱰᱤᱭᱳ ᱨᱮᱦᱚᱸ ᱠᱚᱱᱴᱤᱱᱤᱭᱩ ᱛᱟᱦᱮᱱ ᱯᱮ, ᱵᱷᱤᱰᱤᱭᱳ ᱛᱟᱵᱚᱱ ᱧᱮᱞ ᱯᱮ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ᱾ ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱟᱨ ᱟᱢ ᱡᱟᱦᱟᱱᱟᱜ ᱮᱢ ᱞᱟᱹᱭᱟ? ᱪᱮᱫ ᱤᱧ ᱞᱟᱹᱭᱟ? ᱨᱟᱵᱟᱝ ᱤᱧ ᱠᱟᱱᱟ᱾ ᱥᱩᱭᱮᱴᱟᱨ ᱢᱟ ᱵᱟᱢ ᱟᱹᱜᱩ ᱟᱠᱟᱫ ᱛᱟᱦᱮᱱᱟ᱾ ᱵᱤᱴᱤ ᱵᱟᱭ ᱨᱟᱵᱟᱝ ᱮ ᱠᱟᱱᱟ ᱩᱱᱤ᱾ ᱠᱷᱟᱴᱩ ᱠᱷᱟᱴᱩ ᱛᱤ ᱤᱭᱟᱹ ᱛᱟᱭ, ᱰᱨᱮᱥ ᱛᱟᱭ, ᱱᱚᱜᱼᱚᱭ ᱛᱤ ᱦᱚᱸ ᱵᱟᱹᱱᱩᱜ ᱛᱟᱭᱟ ᱩᱱᱤ᱾ ᱨᱟᱵᱟᱝ ᱮᱫ ᱢᱮᱛᱮ ᱵᱤᱴᱤ ᱟᱢ? ᱦᱮᱸ? ᱨᱟᱵᱟᱝ ᱮᱫ ᱢᱮ? ᱨᱟᱵᱟᱝ ᱜᱮᱭᱟ, ᱴᱨᱮᱱ ᱨᱮᱫᱚ ᱨᱟᱵᱟᱝ ᱜᱮ ᱛᱟᱦᱮᱸ᱾ ᱚ, ᱴᱨᱮᱱ ᱨᱮᱫᱚ ᱵᱟᱝ ᱨᱟᱵᱟᱝ ᱮᱫ ᱢᱮ ᱛᱟᱦᱮᱱ ᱜᱮ? ᱚᱸᱰᱮ ᱯᱟᱝᱠᱷᱟ ᱪᱟᱹᱞᱩ ᱠᱟᱱᱟ᱾ ᱯᱟᱝᱠᱷᱟ ᱪᱟᱹᱞᱩ ᱠᱟᱱᱟ᱾ ᱩᱥᱩᱞ ᱧᱩᱨᱩᱜ ᱠᱟᱱᱟ, ᱨᱩᱣᱟᱹᱜ ᱟᱵᱚᱱ ᱦᱟᱸᱜ, ᱢᱟᱫᱟᱜ ᱟᱵᱚᱱ᱾ ᱟᱨ ᱤᱧᱟᱹᱜ ᱢᱟ ᱯᱷᱩᱞ ᱣᱟᱞᱟ ᱠᱟᱱᱟ ᱴᱤ ᱥᱟᱨᱴ, ᱛᱚ ᱤᱧ ᱫᱚ ᱩᱱᱟᱹᱜ ᱵᱟᱭ ᱨᱟᱵᱟᱝ ᱤᱧ ᱠᱟᱱᱟ, ᱟᱹᱠᱤᱱ ᱜᱮ ᱨᱟᱵᱟᱝ ᱮᱫ ᱠᱤᱱᱟ᱾ ᱟᱫᱚ ᱩᱱᱟᱹᱜ ᱢᱟ ᱨᱟᱵᱟᱝ ᱫᱤᱱ ᱢᱟ ᱵᱟᱭ ᱥᱮᱴᱮᱨ ᱩᱛᱟᱹᱨ ᱠᱟᱱᱟ ᱥᱮ, ᱛᱚ ᱚᱱᱟ ᱠᱷᱟᱹᱛᱤᱨ ᱥᱩᱭᱮᱴᱟᱨ ᱠᱚᱫᱚ ᱵᱟᱞᱮ ᱟᱹᱜᱩ ᱟᱠᱟᱫ ᱛᱟᱦᱮᱱᱟ᱾ ᱟᱨ ᱤᱱᱠᱟᱹ ᱱᱟᱥᱮ ᱱᱟᱥᱮ ᱦᱟᱞᱠᱟ ᱦᱟᱞᱠᱟ ᱨᱟᱵᱟᱝ ᱠᱟᱱᱟ᱾ ᱛᱚ ᱱᱤᱛᱚᱜ ᱦᱟᱸᱜ ᱚᱲᱟᱜ ᱞᱮ ᱨᱩᱣᱟᱹᱲ ᱞᱟᱹᱜᱤᱫ ᱱᱟ᱾ ᱛᱚ ᱱᱤᱛᱚᱜ ᱵᱟᱥ ᱦᱟᱸᱜ ᱵᱟᱭ ᱧᱟᱢᱚᱜᱼᱟ ᱩᱱᱟᱹᱜ ᱞᱚᱜᱚᱱ, ᱚᱱᱟ ᱠᱷᱟᱹᱛᱤᱨ ᱱᱚᱛᱮ ᱠᱷᱚᱱᱟᱜ ᱵᱟᱞᱮ ᱪᱟᱞᱟᱣ ᱦᱟᱛᱟᱲᱚᱜ ᱠᱟᱱᱟ᱾ ᱛᱚ ᱵᱟᱥ ᱦᱤᱡᱩᱜᱼᱟ 6:30 ᱯᱚᱨᱮ ᱦᱟᱸᱜ᱾ ᱛᱚ ᱦᱟᱸᱰᱮ ᱦᱟᱱᱛᱮ ᱵᱟᱥ ᱥᱴᱮᱱᱰ ᱥᱮᱱ ᱦᱟᱸᱜ, 6ᱴᱟ, 6:30 ᱵᱟᱡᱟᱣ ᱞᱮᱱ ᱜᱮ, ᱤᱱᱟᱹ ᱯᱚᱨᱮ ᱦᱟᱱᱛᱮ ᱵᱟᱥ ᱥᱴᱮᱱᱰ ᱥᱮᱫ ᱞᱮ ᱪᱟᱞᱟᱜᱼᱟ᱾ ᱛᱚ ᱱᱤᱛᱚᱜ ᱫᱚ ᱦᱟᱸᱜ ᱱᱚᱛᱮ ᱨᱮᱜᱮ ᱴᱟᱭᱤᱢ ᱞᱮ ᱯᱟᱥ ᱦᱟᱛᱟᱲᱟ, ᱫᱟᱬᱟ ᱵᱟᱲᱟᱭᱟᱞᱮ ᱱᱚᱣᱟ ᱥᱴᱮᱥᱚᱱ ᱥᱮᱫ ᱨᱮᱜᱮ᱾ ᱟᱨ ᱱᱚᱜᱼᱚᱭ ᱵᱤᱴᱤ ᱫᱚ ᱯᱩᱨᱟᱹ ᱠᱷᱮᱞ ᱵᱟᱲᱟᱭᱮᱫᱼᱟ᱾ ᱧᱩᱨᱩᱜ ᱟᱢ, ᱧᱩᱨᱩᱜ ᱟᱢ᱾ ᱵᱟᱥ ᱜᱟᱹᱰᱤ, ᱵᱟᱥ ᱜᱟᱹᱰᱤ ᱛᱮᱵᱚᱱ ᱪᱟᱞᱟᱜᱼᱟ ᱥᱮ? ᱪᱟᱞᱟᱜ ᱟᱵᱚᱱ᱾ ᱦᱳᱭ᱾ ᱩᱱᱤ ᱫᱚ ᱪᱟᱞᱟᱜ ᱟᱵᱤᱱ᱾ ᱚᱠᱟ ᱛᱮᱞᱮ ᱪᱟᱞᱟᱣ ᱞᱮᱱᱟ ᱚᱱᱟ ᱵᱟᱹᱧ ᱞᱟᱹᱭ ᱟᱠᱟᱫ ᱯᱮᱭᱟ᱾ ᱛᱚ ᱟᱞᱮ ᱫᱚᱞᱮ ᱪᱟᱞᱟᱣ ᱞᱮᱱᱟ ᱦᱟᱱᱛᱮ ᱟᱹᱰᱤ ᱥᱟᱺᱜᱤᱧ ᱯᱮᱲᱟ ᱚᱲᱟᱜ ᱥᱮᱱ ᱞᱮ ᱪᱟᱞᱟᱣ ᱞᱮᱱᱟ, ᱦᱟᱱᱛᱮ ᱤᱭᱟᱹ ᱥᱮᱱ, ᱪᱮᱫ ᱤᱧ ᱞᱟᱹᱭᱟ, ᱴᱟᱴᱟ ᱥᱮᱱ᱾ ᱴᱟᱴᱟ ᱥᱮᱱ ᱢᱟᱱᱮ ᱦᱟᱸᱰᱮ ᱞᱮ ᱪᱟᱞᱟᱣ ᱞᱮᱱᱟ ᱤᱧᱟᱹᱜ ᱱᱟᱹᱭᱦᱟᱹᱨ ᱦᱟᱸᱜ, ᱵᱟᱹᱦᱩ ᱛᱟᱠᱚ ᱚᱲᱟᱜ᱾ ᱛᱚ ᱚᱸᱰᱮ ᱫᱚ ᱵᱷᱤᱰᱤᱭᱳ ᱠᱚᱫᱚ ᱵᱟᱹᱧ ᱵᱮᱱᱟᱣ ᱞᱮᱫᱼᱟ᱾ ᱛᱚ ᱱᱤᱛᱚᱜ ᱦᱟᱸᱜ ᱤᱧ ᱵᱮᱱᱟᱣᱮᱫᱼᱟ ᱵᱷᱤᱰᱤᱭᱳ᱾ ᱟᱢ ᱡᱟᱦᱟᱱᱟᱜ ᱮᱢ ᱞᱟᱹᱭᱟ ᱟᱨ? ᱦᱮᱸ? ᱟᱹᱰᱤ ᱫᱤᱱ, ᱟᱹᱰᱤ ᱫᱤᱱ ᱯᱚᱨᱮ ᱯᱚᱨᱮᱢ ᱵᱮᱱᱟᱣᱮᱫ᱾ ᱦᱳᱭ, ᱱᱚᱝᱠᱟ ᱜᱮ᱾ ᱛᱚ ᱰᱮᱞᱤ ᱢᱟ ᱵᱷᱤᱰᱤᱭᱳ ᱵᱟᱝ ᱵᱮᱱᱟᱣ ᱦᱩᱭᱩᱜ ᱠᱟᱱᱟ, ᱡᱟᱦᱟᱸ ᱛᱤᱥ ᱠᱚᱨᱮ ᱱᱚᱝᱠᱟ ᱵᱷᱤᱰᱤᱭᱳ ᱵᱮᱱᱟᱣ ᱦᱩᱭᱩᱜ ᱠᱟᱱᱟ᱾ ᱛᱚ ᱵᱷᱤᱰᱤᱭᱳ ᱛᱟᱵᱚᱱ ᱧᱮᱞ ᱯᱮ᱾ ᱚᱱᱠᱟ ᱜᱮ ᱴᱟᱭᱤᱢ ᱠᱚ ᱵᱟᱝ ᱧᱟᱢᱚᱜ ᱠᱟᱱᱟ ᱵᱷᱤᱰᱤᱭᱳ ᱵᱮᱱᱟᱣ ᱨᱮᱱᱟᱜ, ᱵᱟᱠᱷᱟᱱ ᱵᱷᱤᱰᱤᱭᱳ ᱫᱚ ᱵᱮᱱᱟᱣ ᱠᱮᱜᱮ ᱦᱩᱱᱟᱹᱝ, ᱟᱫᱚ ᱴᱟᱭᱤᱢ ᱠᱚ ᱵᱟᱝ ᱧᱟᱢᱚᱜ ᱠᱟᱱ ᱛᱟᱦᱮᱸ᱾ ᱴᱟᱭᱤᱢ ᱫᱚ ᱵᱟᱝ ᱜᱮ᱾ ᱦᱮᱸ? ᱟᱹᱞᱤᱧ ᱵᱟᱹᱞᱤᱧ ᱛᱟᱦᱮᱸ ᱞᱮᱱᱟ, ᱩᱱ ᱫᱚ ᱩᱠᱩᱨᱮᱢ ᱵᱮᱱᱟᱣ ᱞᱮᱫ ᱵᱷᱤᱰᱤᱭᱳ? ᱦᱳᱭ, ᱩᱱ ᱥᱚᱢᱚᱭ ᱫᱚ ᱟᱫᱚ ᱮᱠᱞᱟ ᱨᱤᱧ ᱛᱟᱦᱮᱸ ᱞᱮᱱᱟ ᱥᱮ, ᱤᱧ ᱪᱮᱫ ᱵᱷᱤᱰᱤᱭᱳ ᱤᱧ ᱢᱟ ᱨᱩᱣᱟᱹᱜ ᱠᱟᱱ ᱛᱟᱦᱮᱸᱫ᱾ ᱦᱳᱭ, ᱟᱨ ᱨᱩᱣᱟᱹ ᱦᱚᱸᱧ ᱨᱩᱣᱟᱹᱜ ᱠᱟᱱ ᱛᱟᱦᱮᱱᱟ ᱯᱩᱨᱟᱹ ᱟᱹᱰᱤ ᱡᱳᱨ᱾ ᱟᱹᱠᱤᱱ ᱠᱤᱱ ᱪᱟᱞᱟᱣᱮᱱᱟ ᱥᱮ, ᱤᱱᱟᱹ ᱯᱚᱨᱮ ᱠᱷᱟᱱ ᱜᱮ ᱯᱩᱨᱟᱹᱧ ᱨᱩᱣᱟᱹᱭᱮᱱᱟ᱾ ᱟᱫᱚ ᱛᱤᱥ ᱦᱚᱸ ᱵᱟᱹᱞᱤᱧ ᱨᱩᱣᱟᱹ᱾ ᱩᱭᱦᱟᱹᱨ ᱛᱮ ᱥᱮ ᱪᱮᱫ ᱛᱮ ᱥᱮ ᱪᱤᱠᱟᱹᱛᱮ, ᱯᱩᱨᱟᱹ ᱟᱹᱠᱤᱱ ᱠᱤᱱ ᱪᱟᱞᱟᱣᱮᱱᱟ, ᱤᱱᱟᱹ ᱵᱟᱨᱥᱤᱧ ᱯᱮ ᱫᱤᱱ ᱯᱚᱨᱮ ᱠᱷᱟᱱ ᱜᱮ ᱯᱩᱨᱟᱹ ᱟᱹᱰᱤ ᱥᱚᱠᱛᱚᱧ ᱨᱩᱣᱟᱹᱭᱮᱱᱟ᱾ ᱯᱩᱨᱟᱹ ᱞᱟᱸᱜᱟ ᱞᱟᱸᱜᱟ, ᱟᱹᱰᱤ ᱥᱚᱠᱛᱚ, ᱢᱟᱱᱮ ᱵᱮᱥ ᱜᱮ ᱵᱟᱹᱧ ᱵᱩᱡᱷᱟᱹᱣᱮᱫ ᱛᱟᱦᱮᱱᱟ᱾ ᱟᱨ ᱟᱹᱠᱤᱱ ᱠᱤᱱ ᱦᱮᱡ ᱮᱱ ᱠᱷᱟᱱ ᱵᱮᱥ ᱧᱚᱜ ᱤᱧ ᱵᱩᱡᱷᱟᱹᱣ ᱠᱮᱫᱼᱟ᱾ ᱥᱟᱹᱨᱤ ᱥᱟᱹᱨᱤ ᱜᱮ᱾ ᱟᱹᱵᱤᱱ ᱵᱤᱱ ᱦᱮᱡ ᱮᱱᱟ, ᱤᱱᱟᱹ ᱫᱚᱥᱟᱨ ᱦᱤᱞᱳᱜ ᱠᱷᱚᱱ ᱜᱮ ᱯᱩᱨᱟᱹ ᱵᱮᱥ ᱧᱚᱜ ᱤᱧ ᱵᱩᱡᱷᱟᱹᱣ ᱠᱮᱫᱼᱟ᱾ ᱪᱮᱫᱟᱜ ᱮᱢ ᱦᱚᱪᱚ ᱠᱮᱜᱼᱟ? ᱢᱟᱱᱮ ᱢᱟᱲᱟᱝ ᱫᱚ ᱫᱚᱢᱮ ᱡᱟᱹᱥᱛᱤ ᱧᱚᱜ ᱨᱩᱣᱟᱹᱧ ᱵᱩᱡᱷᱟᱹᱣᱮᱫ ᱛᱟᱦᱮᱱᱟ, ᱟᱨ ᱟᱹᱠᱤᱱ ᱠᱤᱱ ᱦᱮᱡ ᱮᱱᱟ, ᱤᱱᱟᱹ ᱯᱚᱨᱮ ᱫᱚ ᱯᱩᱨᱟᱹ ᱵᱮᱥ ᱜᱮ᱾ ᱟᱨ ᱱᱤᱛᱚᱜ ᱦᱚᱸ ᱱᱚᱜᱼᱚᱭ ᱯᱩᱨᱟᱹ ᱵᱮᱥ ᱜᱤᱧ ᱵᱩᱡᱷᱟᱹᱣᱮᱫᱼᱟ᱾ ᱦᱚᱞᱟ ᱢᱟᱫᱷᱮᱨ ᱦᱤᱞᱳᱜ ᱚᱱᱮ ᱟᱭᱳ ᱛᱮᱞᱮ ᱦᱟᱸᱜ ᱚᱱᱮ ᱰᱚᱠᱴᱚᱨ ᱚᱲᱟᱜ ᱞᱮ ᱪᱟᱞᱟᱣ ᱞᱮᱱᱟ, ᱛᱚ ᱤᱱᱟᱹ ᱯᱚᱨᱮ ᱨᱟᱱ ᱠᱚ ᱡᱚᱢ ᱵᱟᱲᱟ ᱠᱟᱛᱮ ᱦᱟᱸᱜ ᱱᱤᱛᱚᱜ ᱫᱚ ᱵᱮᱥ ᱜᱤᱧ ᱵᱩᱡᱷᱟᱹᱣᱮᱫᱼᱟ᱾ ᱟᱨ ᱵᱤᱴᱤ ᱯᱩᱨᱟᱹ ᱨᱟᱹᱥᱠᱟᱹ ᱨᱮ ᱢᱮᱱᱟᱭᱟ, ᱮᱱᱮᱡ ᱵᱟᱲᱟᱭᱮᱫᱼᱟ᱾ ᱟᱨ ᱱᱚᱛᱮ ᱨᱮ ᱦᱚᱲ ᱠᱚ ᱢᱮᱱᱟᱜ ᱠᱚᱜᱮᱭᱟ᱾ ᱢᱤᱫᱴᱟᱝ ᱵᱟᱨᱭᱟ ᱱᱤᱛᱚᱜ ᱦᱟᱱᱛᱮ ᱠᱚ ᱪᱟᱞᱟᱜᱼᱟ ᱥᱮ, ᱱᱤᱛᱚᱜ ᱱᱟᱛᱮᱱᱟᱜ ᱴᱨᱮᱱ ᱦᱤᱡᱩᱜᱼᱟ ᱦᱟᱸᱜ, ᱱᱟᱛᱮ ᱠᱷᱚᱲᱚᱜᱽᱯᱩᱨ ᱠᱷᱚᱱᱟᱜ ᱴᱟᱴᱟ ᱴᱨᱮᱱ ᱦᱤᱡᱩᱜᱼᱟ ᱦᱟᱸᱜ, ᱚᱱᱟᱛᱮ ᱠᱚ ᱪᱟᱞᱟᱜᱼᱟ ᱱᱤᱛᱚᱜ᱾ ᱟᱞᱮ ᱫᱚ ᱱᱟᱛᱮ ᱠᱷᱚᱱ ᱜᱮᱞᱮ ᱦᱮᱡ ᱮᱱᱟ, ᱱᱟᱛᱮ ᱴᱟᱴᱟ ᱥᱮᱱ ᱠᱷᱚᱱᱟᱜ᱾ ᱴᱟᱴᱟ ᱥᱮᱱ ᱠᱷᱚᱱᱟᱜ ᱫᱚ ᱵᱟᱝ, ᱴᱟᱴᱟ ᱠᱷᱚᱱᱟᱜ ᱜᱮᱞᱮ ᱦᱮᱡ ᱮᱱᱟ᱾ ᱚᱠᱟ ᱵᱚᱱ ᱪᱟᱞᱟᱣ ᱞᱮᱱᱟ ᱵᱤᱴᱤ, ᱞᱟᱹᱭ ᱢᱮ? ᱢᱟᱢᱟ ᱚᱲᱟᱜ᱾ ᱚᱠᱟᱛᱮ? ᱢᱟᱢᱟ ᱚᱲᱟᱜ᱾ ᱢᱟᱢᱟ ᱚᱲᱟᱜ ᱵᱟᱝ, ᱟᱞᱮ ᱚᱲᱟᱜ᱾ ᱢᱟᱹᱢ ᱛᱟᱠᱚ ᱚᱲᱟᱜ ᱵᱚᱱ ᱪᱟᱞᱟᱣ ᱞᱮᱱᱟ᱾ ᱢᱟᱢᱚ ᱚᱲᱟᱜ ᱫᱚ ᱵᱟᱝ᱾ ᱟᱨ ᱟᱢ ᱵᱟᱵᱟ ᱱᱩᱭ᱾ ᱚᱠᱚᱭᱟᱜ? ᱱᱩᱭ ᱫᱚ ᱟᱡ ᱢᱟᱢᱚ ᱚᱲᱟᱜ ᱪᱟᱞᱟᱣ ᱞᱮᱱᱟ, ᱤᱧ ᱫᱚ ᱟᱞᱮ ᱚᱲᱟᱜ ᱤᱧ ᱪᱟᱞᱟᱣ ᱞᱮᱱᱟ, ᱟᱢ ᱫᱚ ᱚᱠᱚᱭ ᱛᱟᱠᱚ ᱮᱢ ᱪᱟᱞᱟᱣ ᱞᱮᱱᱟ? ᱦᱮᱸ? ᱟᱢ ᱫᱚ ᱚᱠᱚᱭ ᱛᱟᱠᱚ ᱮᱢ ᱪᱟᱞᱟᱣ ᱞᱮᱱᱟ? ᱟᱢ ᱜᱮ ᱞᱟᱹᱭ ᱢᱮ᱾ ᱟᱢᱤᱧ ᱠᱩᱞᱤᱭᱮᱫ ᱢᱮᱭᱟ᱾ ᱦᱮᱸ? ᱟᱢᱤᱧ ᱠᱩᱞᱤᱭᱮᱫ ᱢᱮᱭᱟ᱾ ᱟᱢ ᱞᱟᱹᱭ ᱢᱮ, ᱚᱠᱚᱭ ᱛᱟᱠᱚ ᱚᱲᱟᱜ ᱤᱧ ᱪᱟᱞᱟᱣ ᱞᱮᱱᱟ? ᱤᱧ ᱫᱚ ᱟᱞᱮ ᱚᱲᱟᱜ ᱤᱧ ᱪᱟᱞᱟᱣ ᱦᱳᱭ ᱛᱚ, ᱤᱧ ᱦᱚᱸ ᱟᱯᱮ ᱚᱲᱟᱜ ᱜᱤᱧ ᱪᱟᱞᱟᱣ ᱞᱮᱱᱟ᱾ ᱵᱩᱡᱷᱟᱹᱣ? ᱟᱫᱚ ᱟᱯᱮ ᱚᱲᱟᱜ, ᱚᱱᱟ ᱫᱚ ᱪᱮᱫ ᱠᱟᱱᱟ ᱟᱢᱟᱜ ᱫᱚ? ᱦᱮᱸ? ᱤᱧᱟᱹᱜ ᱫᱚ ᱠᱟᱱᱟ ᱱᱟᱹᱭᱦᱟᱹᱨ, ᱱᱟᱹᱭᱦᱟᱹᱨ᱾ ᱪᱚᱞᱚ ᱟᱫᱚ ᱵᱮᱜᱽ ᱠᱚ ᱥᱟᱵ ᱵᱤᱱ᱾ ᱪᱮᱫ ᱱᱚᱣᱟ ᱤᱧᱟᱹᱜ ᱵᱮᱜᱽ? ᱵᱤᱴᱤ, ᱟᱢᱟᱜ ᱵᱮᱜᱽ ᱮᱢ ᱥᱟᱵ ᱠᱮᱫ? ᱪᱚᱞᱚ, ᱱᱤᱛᱚᱜ ᱫᱚ ᱟᱫᱚ ᱩᱴᱷᱟᱹᱜ ᱠᱟᱱᱟᱞᱮ ᱟᱞᱮ ᱫᱚ᱾ ᱵᱤᱴᱤ, ᱮᱱᱟᱝ ᱠᱷᱚᱱ ᱥᱤᱲᱤ ᱨᱮ ᱫᱮᱡ ᱥᱟᱱᱟᱭᱮᱫ ᱢᱮ ᱛᱟᱦᱮᱸᱫ ᱥᱮ? ᱪᱚᱞᱚ᱾ ᱱᱤᱛᱚᱜ ᱠᱷᱟᱹᱞᱤ ᱠᱷᱟᱹᱞᱤ ᱮᱱᱟ, ᱴᱨᱮᱱ ᱦᱮᱡ ᱮᱱᱟ ᱥᱮ ᱱᱟᱛᱮ ᱠᱷᱚᱱᱟᱜ ᱱᱤᱛᱚᱜ ᱡᱚᱛᱚ ᱦᱚᱲ ᱠᱚ ᱪᱟᱞᱟᱣᱮᱱᱟ᱾ ᱢᱟ ᱟᱨᱚ ᱦᱤᱡᱩᱜ ᱫᱚ ᱦᱟᱸᱜ ᱴᱨᱮᱱ, ᱱᱤᱛᱚᱜ ᱯᱮᱭᱟ ᱴᱨᱮᱱ ᱢᱮᱱᱟᱜᱼᱟ ᱥᱮᱛᱟᱜ ᱞᱳᱠᱟᱞ᱾ ᱛᱚ ᱱᱤᱛᱚᱜ ᱟᱞᱮ ᱜᱟᱹᱰᱤ ᱨᱮᱞᱮ ᱫᱮᱡ ᱟᱠᱟᱱᱟ᱾ ᱛᱚ ᱱᱚᱣᱟ ᱫᱚ ᱦᱩᱰᱤᱧ ᱜᱟᱹᱰᱤ ᱨᱮᱞᱮ ᱫᱮᱡ ᱟᱠᱟᱱᱟ᱾ ᱛᱚ ᱵᱟᱥ ᱞᱮ ᱛᱟᱺᱜᱤ ᱵᱟᱲᱟ ᱠᱮᱫᱼᱟ, ᱵᱟᱥ ᱢᱟ ᱵᱟᱞᱮ ᱧᱟᱢ ᱞᱮᱫᱼᱟ, ᱯᱟᱨᱚᱢ ᱦᱚᱪᱚ ᱠᱮᱫᱼᱟ ᱞᱮ ᱢᱤᱫᱴᱟᱝ ᱵᱟᱥ ᱢᱟ᱾ ᱛᱚ ᱱᱤᱛᱚᱜ ᱫᱚ ᱱᱚᱣᱟ ᱦᱩᱰᱤᱧ ᱜᱟᱹᱰᱤ ᱛᱮᱜᱮ ᱞᱮ ᱪᱟᱞᱟᱜ ᱠᱟᱱᱟ᱾ ᱟᱨ ᱯᱩᱨᱟᱹ ᱪᱩᱴᱟᱹ ᱪᱩᱴᱤ ᱫᱮᱡ ᱟᱠᱟᱱᱟᱞᱮ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱨᱮᱰᱮᱫ ᱨᱮᱰᱮᱫ, ᱯᱩᱨᱟᱹ ᱠᱚᱪᱟ ᱠᱚᱪᱤ᱾ ᱞᱚᱦᱚᱫ ᱪᱟᱵᱟᱜ ᱛᱟᱢᱟ ᱡᱟᱢᱟ ᱠᱚ ᱦᱟᱸᱜ, ᱫᱚᱛᱚ ᱠᱚ ᱛᱟᱢ᱾ ᱯᱩᱨᱟᱹ ᱥᱤᱥᱤᱨ ᱫᱟᱜ ᱧᱩᱨ ᱟᱠᱟᱱᱟ᱾ ᱛᱚ ᱵᱟᱹᱦᱩ ᱫᱚ ᱢᱟᱲᱟᱝ ᱮᱱᱟᱭ, ᱚᱲᱟᱜ ᱮ ᱥᱮᱴᱮᱨ ᱮᱱᱟ ᱯᱟᱞᱮ᱾ ᱛᱚ ᱟᱹᱞᱤᱧ ᱫᱚ ᱚᱸᱰᱮ ᱟᱬᱜᱚ ᱠᱟᱛᱮ ᱫᱚᱠᱟᱱ ᱨᱮ ᱵᱤᱥᱠᱩᱴ ᱞᱤᱧ ᱦᱟᱛᱟᱣ ᱛᱚᱨᱟᱭᱮᱫ ᱛᱟᱦᱮᱱᱟ᱾ ᱛᱚ ᱱᱤᱛᱚᱜ ᱥᱮᱱ ᱛᱚᱨᱟ ᱦᱟᱸᱜ ᱪᱟ ᱥᱟᱞᱟᱜ ᱱᱚᱣᱟ ᱡᱚᱢ ᱦᱩᱭᱩᱜᱼᱟ ᱥᱮ᱾ ᱪᱤᱞᱤ ᱨᱩᱸᱰᱟᱹ ᱠᱚ ᱜᱚᱡ ᱠᱮᱫᱮ? ᱩᱱᱤ ᱵᱚᱨᱟ ᱨᱮ᱾ ᱡᱚᱢ ᱦᱩᱭᱩᱜᱼᱟ ᱛᱚᱵᱮ᱾ ᱨᱩᱸᱰᱟᱹ ᱠᱚ ᱜᱚᱡ ᱠᱟᱫᱮᱭᱟ᱾ ᱡᱚᱢ ᱦᱩᱭᱩᱜᱼᱟ, ᱚᱱᱟ ᱵᱚᱨᱟ ᱨᱮ ᱢᱮᱱᱟᱭᱟ᱾ ᱯᱩᱥᱤ᱾ ᱚ, ᱯᱩᱥᱤ᱾ ᱯᱩᱥᱤ ᱠᱚ ᱥᱟᱢᱵᱟᱣ ᱟᱠᱟᱫᱮᱭᱟ ᱵᱚᱨᱟ ᱨᱮ᱾ ᱡᱩᱛᱟᱹ ᱢᱟ ᱪᱮᱫ ᱞᱮᱠᱟ ᱟᱸᱫᱽᱨᱟ ᱠᱮᱫ ᱛᱟᱭ ᱫᱚ, ᱱᱚᱛᱮ ᱨᱮ ᱜᱮᱥᱮ ᱦᱟᱸᱰᱮ᱾ ᱦᱟᱸᱰᱮ, ᱦᱟᱸᱰᱮ, ᱤᱭᱟᱹ ᱫᱚ ᱠᱷᱮᱞ ᱠᱷᱮᱞ ᱛᱮ ᱦᱤᱡᱩᱜ ᱠᱟᱱᱟ᱾ ᱱᱮ᱾ ᱚᱱᱟ ᱩᱫ ᱫᱚ ᱚᱠᱚᱭ ᱦᱟᱞᱟᱝ ᱠᱮᱫ? ᱱᱤᱭᱟᱹ ᱜᱮ ᱠᱷᱟᱹᱞᱤ? ᱦᱮᱸ? ᱱᱤᱭᱟᱹ ᱜᱮ? ᱦᱮᱸ᱾ ᱪᱮᱫ ᱪᱟᱢ ᱵᱮᱱᱟᱣᱮᱫ? ᱪᱮᱫ? ᱪᱟ ᱥᱮ ᱪᱮᱫ? ᱦᱳᱭ᱾ ᱠᱟᱹᱣᱨᱟᱹ ᱟᱲᱟᱜ ᱥᱮ ᱪᱮᱫ ᱮᱢ ᱢᱮᱥᱟ ᱟᱠᱟᱫ? ᱠᱟᱹᱣᱨᱟᱹ ᱟᱲᱟᱜ ᱞᱮᱠᱟ᱾ ᱡᱟᱸᱜᱟᱢ ᱟᱹᱨᱩᱵ ᱟᱠᱟᱱᱟ? ᱢᱟᱲᱟᱝ ᱨᱮᱢ ᱦᱮᱡ ᱜᱚᱫ ᱮᱱᱟ ᱦᱚᱨᱚᱵᱚᱨᱚ᱾ ᱟᱫᱚ ᱪᱮᱫ? ᱫᱟᱠᱟ ᱨᱮᱸᱜᱮᱡ ᱠᱟᱱᱟ᱾ ᱮᱱᱟᱝ ᱧᱩᱛ ᱨᱮ ᱵᱮᱨᱮᱫ ᱦᱩᱭ ᱠᱟᱱᱟ ᱥᱮ, 3 ᱵᱟᱡᱮ ᱨᱮᱞᱮ ᱵᱮᱨᱮᱫ ᱟᱠᱟᱱᱟ, 4:30 ᱵᱟᱡᱮ ᱜᱟᱹᱰᱤ ᱛᱟᱦᱮᱸ ᱞᱮᱱᱟ, 5:30 ᱵᱟᱡᱮ ᱱᱚᱰᱮ ᱞᱮ ᱥᱮᱴᱮᱨ ᱮᱱᱟ ᱫᱷᱟᱞᱵᱷᱩᱢᱜᱚᱲ᱾ ᱟᱨ ᱱᱚᱰᱮ ᱞᱮ ᱥᱮᱴᱮᱨ ᱮᱱᱟ ᱱᱚᱜᱼᱚᱭ ᱱᱤᱛᱚᱜ, ᱱᱤᱛᱚᱜ ᱴᱟᱭᱤᱢ ᱦᱩᱭᱩᱜ ᱠᱟᱱᱟ 7ᱴᱟ ᱯᱟᱨᱚᱢ ᱜᱚᱫ ᱟᱠᱟᱱᱟ᱾ ᱟᱨ ᱫᱟᱠᱟ ᱠᱚ ᱨᱮᱸᱜᱮᱡ ᱠᱟᱱᱟ ᱯᱩᱨᱟᱹ, ᱢᱟᱱᱮ ᱧᱩᱛ ᱨᱮ ᱵᱮᱨᱮᱫ ᱥᱮ, ᱞᱟᱡ ᱠᱚ ᱯᱩᱨᱟᱹ ᱠᱷᱟᱹᱞᱤ ᱟᱠᱟᱱᱟ᱾ ᱛᱚ ᱛᱤᱨᱮ ᱩᱛᱩ ᱠᱤᱱ ᱤᱥᱤᱱᱮᱫᱼᱟ ᱦᱟᱸᱜ᱾ ᱦᱟᱭ, ᱞᱚᱜᱚᱱ ᱫᱷᱟᱨᱟ ᱩᱛᱩ ᱤᱥᱤᱱ ᱨᱮ ᱤᱱᱟᱹᱜ ᱜᱮ ᱜᱟᱞᱢᱟᱨᱟᱣ ᱵᱤᱱ, ᱟᱞᱚᱵᱤᱱ ᱵᱷᱮᱥᱚᱞᱟ ᱡᱟᱹᱥᱛᱤ᱾ ᱟᱨ ᱩᱛᱩ ᱠᱚ ᱤᱥᱤᱱ ᱞᱮᱱᱠᱷᱟᱱ ᱫᱟᱠᱟ ᱡᱚᱢ ᱦᱩᱭᱩᱜᱼᱟ᱾ ᱟᱨ ᱡᱤᱨᱟᱹᱣ ᱧᱚᱜ ᱦᱩᱭᱩᱜᱼᱟ᱾ ᱱᱤᱛᱚᱜ ᱧᱩᱛ ᱨᱮ ᱵᱮᱨᱮᱫ ᱦᱩᱭ ᱠᱟᱱᱟ ᱥᱮ, ᱢᱟᱱᱮ ᱡᱟᱹᱯᱤᱫ ᱥᱟᱱᱟ ᱠᱟᱱᱟ ᱱᱤᱛᱚᱜ᱾ ᱵᱟᱭ ᱡᱟᱹᱯᱤᱫ ᱥᱟᱱᱟ ᱠᱟᱱᱟ᱾ ᱡᱟᱹᱯᱤᱫ ᱥᱟᱱᱟᱧ ᱠᱟᱱᱟ, ᱢᱮᱫ ᱠᱚ ᱵᱷᱤᱱᱟᱹ ᱜᱮ ᱵᱩᱡᱷᱟᱹᱜ ᱠᱟᱱᱟ, ᱢᱟᱱᱮ ᱩᱱᱟᱹᱜ ᱧᱤᱫᱟᱹ ᱨᱮ ᱵᱮᱨᱮᱫ ᱥᱮ᱾ ᱴᱷᱤᱠ ᱜᱮᱭᱟ, ᱩᱛᱩ ᱤᱥᱤᱱ ᱞᱮᱱᱠᱷᱟᱱ ᱫᱟᱠᱟ ᱡᱚᱢ ᱦᱩᱭᱩᱜᱼᱟ᱾ ᱛᱚ ᱫᱟᱠᱟ ᱠᱚᱫᱚ ᱡᱚᱢ ᱦᱩᱭᱱᱟ ᱱᱤᱛᱚᱜ ᱜᱮ, ᱟᱨ ᱫᱟᱠᱟ ᱡᱚᱢ ᱠᱟᱛᱮ ᱱᱤᱛᱚᱜ ᱱᱚᱜᱼᱚ ᱱᱟ ᱠᱟᱹᱢᱤ ᱦᱩᱭᱩᱜ ᱞᱟᱹᱜᱤᱫ ᱟᱨᱚ᱾ ᱱᱚᱜᱼᱚ ᱦᱩᱲᱩ ᱞᱤᱧ ᱨᱟᱠᱟᱵ ᱟᱠᱟᱫᱼᱟ, ᱱᱤᱛᱚᱜ ᱛᱟᱥᱮ ᱦᱩᱭᱩᱜᱼᱟ ᱱᱚᱰᱮ᱾ ᱟᱹᱰᱤ ᱫᱤᱱ ᱠᱷᱚᱱ ᱪᱷᱟᱫᱽ ᱜᱮ ᱵᱟᱝ ᱫᱮᱡ ᱦᱩᱭ ᱠᱟᱱᱟ, ᱪᱷᱟᱫᱽ ᱠᱚ ᱚᱸᱡᱽᱨᱟ ᱪᱟᱵᱟ ᱟᱠᱟᱱᱟ᱾ ᱡᱚᱜ ᱥᱟᱯᱷᱟᱭ ᱢᱮ᱾ ᱪᱮᱫ? ᱟᱞᱚᱢ ᱫᱮᱡᱚᱜᱼᱟ ᱟᱢ ᱫᱚ, ᱫᱟᱠᱟ ᱡᱚᱢ ᱢᱮ᱾ ᱫᱟᱠᱟ ᱡᱚᱢ ᱢᱮ ᱦᱳᱭ᱾ ᱫᱩ, ᱫᱩ, ᱟᱭᱳ ᱞᱩ ᱪᱮᱫ ᱮᱢ ᱫᱟᱠᱟ ᱫᱩ? ᱫᱩ, ᱫᱩ᱾ ᱵᱟᱝ, ᱱᱚᱰᱮ ᱫᱮᱡ ᱠᱚᱫᱚ ᱵᱟᱝ᱾ ᱡᱟᱹᱯᱤᱫ ᱢᱮ᱾ ᱯᱮᱭᱟ ᱵᱚᱥᱛᱟ ᱨᱮ ᱦᱩᱲᱩ ᱢᱮᱱᱟᱜᱼᱟ, ᱵᱟᱹᱠᱤ ᱢᱤᱫᱴᱟᱝ ᱵᱚᱥᱛᱟ ᱨᱮᱱᱟᱜ ᱦᱩᱲᱩ ᱠᱟᱱ ᱜᱮᱭᱟ ᱱᱚᱣᱟ ᱫᱚ᱾ ᱡᱚᱛᱚ ᱢᱤᱫ ᱵᱚᱥᱛᱟ ᱨᱮ ᱯᱮᱨᱮᱡᱚᱜᱼᱟ᱾ ᱟᱫᱚ ᱠᱟᱹᱡ ᱠᱟᱹᱡ ᱠᱟᱛᱮ ᱨᱟᱠᱟᱵ ᱟᱠᱟᱫᱼᱟ ᱞᱤᱧ᱾ ᱟᱹᱞᱤᱧ ᱫᱚ ᱵᱟᱹᱞᱤᱧ ᱨᱟᱠᱟᱵ ᱠᱟᱜᱼᱟ, ᱵᱟᱵᱟᱭ ᱨᱟᱠᱟᱵ ᱠᱟᱜᱼᱟ᱾ ᱡᱚᱜ ᱡᱚᱜ ᱛᱮ ᱫᱚᱢᱮᱧ ᱞᱟᱸᱜᱟᱭᱮᱱᱟ ᱱᱤᱛᱚᱜ ᱫᱚ᱾ ᱚᱱᱟ ᱪᱤᱠᱟᱹᱧ ᱢᱮᱛᱟᱭ ᱠᱟᱱᱟ, ᱩᱱᱤ ᱩᱵ ᱜᱚᱫ ᱠᱟᱜ ᱢᱮ᱾ ᱢᱟ, ᱚᱱᱟ ᱩᱵ ᱜᱚᱫ ᱠᱟᱜ ᱢᱮ, ᱞᱟᱸᱜᱟᱭᱮᱱᱟᱹᱧ ᱫᱚᱢᱮ᱾ ᱡᱚᱢ ᱩᱴᱷᱟᱹᱣ ᱛᱚᱨᱟ ᱥᱮ᱾ ᱦᱚᱸ, ᱦᱚᱸ᱾ ᱫᱟᱠᱟ ᱡᱚᱢ ᱩᱴᱷᱟᱹᱣ ᱛᱚᱨᱟ ᱪᱷᱩᱴᱟᱹᱣ ᱦᱩᱭ ᱟᱠᱟᱱᱟ᱾ ᱚᱱᱟ ᱠᱚ ᱤᱧ ᱱᱟᱜ ᱤᱧ ᱛᱟᱥᱮᱭᱟ ᱵᱚᱨᱚᱱ᱾ ᱟᱢ ᱫᱚ ᱩᱵ ᱢᱮ᱾ ᱚᱱᱟ ᱫᱷᱟᱨᱮ ᱨᱮ ᱢᱤᱫᱴᱟᱝ, ᱦᱟᱱᱛᱮ ᱧᱚᱜ ᱨᱮ᱾ ᱫᱟᱜ ᱡᱟᱹᱯᱤᱫ ᱦᱚᱸ ᱵᱮᱥ ᱴᱷᱤᱠ ᱵᱟᱝ ᱡᱟᱹᱯᱤᱫ ᱠᱟᱱᱟ ᱥᱮ᱾ ᱛᱚ ᱦᱩᱲᱩ ᱛᱟᱥᱮ ᱫᱚ ᱦᱩᱭ ᱜᱚᱫ ᱮᱱᱟ, ᱱᱚᱣᱟ ᱯᱮ ᱧᱮᱞ ᱫᱟᱲᱮᱭᱟᱜ ᱠᱟᱱ ᱜᱮᱭᱟ᱾ ᱠᱟᱹᱡ ᱛᱟᱞᱟᱝ ᱵᱟᱹᱠᱤ ᱢᱮᱱᱟᱜᱼᱟ, ᱱᱚᱜᱼᱚᱭ ᱵᱟᱹᱦᱩ ᱦᱚᱸᱜᱼᱚᱭ ᱱᱚᱜᱼᱚ ᱱᱚᱛᱮᱱᱟᱜ ᱫᱷᱟᱨᱮ ᱫᱷᱟᱨᱮ ᱟᱹᱣᱨᱤ ᱛᱟᱥᱮ ᱦᱩᱭ ᱜᱮᱭᱟᱭ᱾ ᱟᱨ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱢᱩᱪᱟᱹᱫ ᱠᱟᱜ ᱠᱟᱹᱱᱟᱹᱧ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱛᱚ ᱱᱤᱛᱚᱜ ᱫᱚ ᱡᱤᱨᱟᱹᱣ ᱵᱟᱲᱟ ᱧᱚᱜ ᱦᱩᱭᱩᱜᱼᱟ, ᱡᱟᱹᱯᱤᱫ ᱡᱤᱨᱟᱹᱣ ᱦᱩᱭᱩᱜᱼᱟ᱾ ᱛᱚ ᱧᱤᱫᱟᱹ ᱨᱮ ᱵᱮᱨᱮᱫ ᱦᱩᱭ ᱠᱟᱱᱟ ᱥᱮ ᱡᱟᱹᱯᱤᱫ ᱥᱟᱱᱟ ᱠᱟᱱᱟ, ᱛᱚ ᱢᱮᱫ ᱠᱚ ᱧᱩᱞᱩ ᱧᱩᱞᱩ ᱜᱮ ᱵᱩᱡᱷᱟᱹᱜ ᱠᱟᱱᱟ ᱟᱨ ᱞᱟᱸᱜᱟ ᱞᱟᱸᱜᱟ ᱵᱩᱡᱷᱟᱹᱜ ᱠᱟᱱᱟ᱾ ᱛᱚ ᱡᱤᱨᱟᱹᱣ ᱦᱩᱭᱩᱜᱼᱟ᱾ ᱟᱨ ᱴᱷᱤᱠ ᱜᱮᱭᱟ, ᱵᱟᱭ ᱵᱟᱭ᱾